ᱥᱟᱹᱜᱩᱱ ᱫᱟᱨᱟᱢ ᱟᱞᱮᱭᱟᱜ TRMS YouTube channel ᱨᱮ᱾ ᱛᱮᱦᱮᱧ ᱟᱯᱮ ᱠᱚ ᱛᱟᱞᱟᱨᱮ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱮᱱᱟ᱾ ᱛᱮᱦᱮᱧᱟᱜ ᱴᱚᱯᱤᱠ ᱥᱮ ᱵᱤᱥᱚᱭ ᱫᱚ ᱦᱩᱭᱩᱜ ᱠᱟᱱᱟ ᱡᱚᱭ ᱡᱚᱦᱟᱨ ᱯᱮᱱᱥᱚᱱ ᱯᱷᱚᱨᱢ ᱚᱠᱟ ᱞᱮᱠᱟ ᱛᱮᱵᱚᱱ ᱯᱮᱨᱮᱡᱟ᱾ ᱚᱱᱟ ᱯᱷᱚᱨᱢ ᱯᱮᱨᱮᱡ ᱜᱮ ᱛᱮᱦᱮᱧ ᱵᱷᱤᱰᱤᱭᱳ ᱛᱟᱞᱟᱛᱮᱧ ᱩᱫᱩᱜ ᱥᱚᱫᱚᱨ ᱟᱵᱚᱱ ᱠᱟᱱᱟ᱾ ᱵᱷᱟᱜᱮ ᱴᱷᱤᱠ ᱧᱮᱞ ᱛᱟᱵᱚᱱ ᱯᱮ, ᱧᱮᱞ ᱞᱮᱠᱷᱟᱱ ᱯᱮ ᱵᱩᱡᱽ ᱫᱟᱲᱮᱭᱟᱜᱼᱟ ᱡᱮ ᱪᱮᱫ ᱠᱚ ᱚᱞ ᱦᱩᱭᱩᱜ ᱛᱟᱵᱚᱱᱟ ᱯᱷᱚᱨᱢ ᱨᱮ ᱟᱨ ᱚᱠᱟ ᱞᱮᱠᱟ ᱛᱮᱵᱚᱱ ᱯᱮᱨᱮᱡᱟ, ᱚᱱᱟ ᱯᱮ ᱵᱩᱡᱽ ᱫᱟᱲᱮᱭᱟᱜᱼᱟ᱾ ᱢᱟ ᱛᱟᱦᱚᱞᱮ ᱧᱮᱞ ᱛᱟᱵᱚᱱ ᱯᱮ, ᱢᱚᱱᱚᱡᱳᱜᱽ ᱠᱟᱛᱮ ᱵᱩᱡᱽ ᱫᱟᱲᱮᱭᱟᱜᱼᱟ ᱯᱮ᱾ ᱛᱮᱦᱮᱧᱟᱜ ᱵᱤᱥᱚᱭ ᱫᱚ ᱦᱩᱭᱩᱜ ᱠᱟᱱ ᱛᱟᱵᱚᱱᱟ ᱡᱚᱭ ᱵᱟᱝᱞᱟ ᱯᱮᱱᱥᱚᱱ ᱥᱮ ᱡᱚᱭ ᱵᱟᱝᱞᱟ ᱯᱮᱱᱥᱚᱱ ᱥᱠᱤᱢ ᱨᱮᱱᱟᱜ ᱢᱤᱫ ᱦᱟᱹᱴᱤᱧ ᱡᱚᱭ ᱡᱚᱦᱟᱨ᱾ ᱱᱚᱣᱟ ᱫᱚ ᱡᱚᱭ ᱡᱚᱦᱟᱨ ᱫᱚ ᱥᱩᱫᱷᱩᱢᱟᱛᱨᱚ ᱟᱹᱫᱤᱵᱟᱹᱥᱤ ᱠᱚ ᱞᱟᱹᱜᱤᱫ ᱜᱮ ᱱᱚᱣᱟ ᱵᱷᱟᱛᱟ ᱫᱚ ᱪᱟᱹᱞᱩ ᱟᱠᱟᱱᱟ᱾ ᱡᱚᱭ ᱡᱚᱦᱟᱨ ᱯᱷᱨᱚᱢ ᱚᱠᱟ ᱞᱮᱠᱟ ᱛᱮᱵᱚᱱ ᱯᱮᱨᱮᱡᱟ, ᱱᱚᱣᱟ ᱯᱮᱨᱮᱡ ᱜᱮ ᱱᱚᱣᱟ ᱵᱷᱤᱰᱤᱭᱳ ᱛᱟᱞᱟᱛᱮ ᱩᱫᱩᱜ ᱥᱚᱫᱚᱨ ᱦᱩᱭᱩᱜ ᱠᱟᱱᱟ᱾ ᱵᱷᱟᱜᱮ ᱴᱷᱤᱠ ᱛᱟᱦᱚᱞᱮ ᱧᱮᱞ ᱛᱟᱵᱚᱱ ᱯᱮ ᱢᱟ᱾ ᱯᱷᱨᱚᱢ ᱯᱮᱨᱮᱡ ᱴᱷᱤᱠ ᱴᱷᱟᱠ ᱯᱮ ᱧᱮᱞ ᱞᱮᱱᱠᱷᱟᱱ ᱜᱮ ᱟᱯᱮ ᱱᱤᱡᱮ ᱛᱮᱜᱮ ᱱᱤᱡᱮᱨᱟᱜ ᱯᱷᱨᱚᱢ ᱯᱮ ᱯᱮᱨᱮᱡ ᱫᱟᱲᱮᱭᱟᱜᱼᱟ᱾ ᱢᱟ ᱛᱟᱦᱚᱞᱮ ᱯᱷᱨᱚᱢ ᱰᱮᱢᱳ ᱢᱤᱫᱴᱮᱱ ᱫᱮᱠᱷᱟᱣ ᱟᱯᱮ ᱠᱟᱱᱟ᱾ ᱯᱨᱚᱛᱷᱚᱢ ᱨᱮᱵᱚᱱ ᱧᱮᱞ ᱮᱫᱟ ᱱᱚᱣᱟ ᱡᱚᱭ ᱵᱟᱝᱞᱟ ᱯᱮᱱᱥᱚᱱ ᱥᱠᱤᱢ, ᱱᱚᱣᱟ ᱨᱮᱱᱟᱜ ᱜᱮ ᱦᱟᱹᱴᱤᱧ᱾ ᱱᱚᱰᱮ ᱦᱟᱹᱴᱤᱧ ᱟᱹᱰᱤ ᱟᱢᱫᱟ ᱢᱮᱱᱟᱜᱼᱟ, ᱡᱮᱢᱚᱱ ᱱᱚᱰᱮ ᱛᱚᱯᱚᱥᱤᱞᱤ ᱵᱚᱱᱫᱷᱩ SC ᱠᱚ ᱞᱟᱹᱜᱤᱫ, ᱡᱚᱭ ᱡᱚᱦᱟᱨ ST ᱠᱚ ᱞᱟᱹᱜᱤᱫ᱾ ᱛᱮᱦᱮᱧᱟᱜ ᱵᱤᱥᱚᱭ ᱫᱚ ᱦᱩᱭᱩᱜ ᱠᱟᱱ ᱛᱟᱵᱚᱱᱟ ᱡᱚᱭ ᱡᱚᱦᱟᱨ, ᱱᱚᱣᱟ ᱫᱚ ᱥᱩᱫᱷᱩᱢᱟᱛᱨᱚ ᱟᱹᱫᱤᱵᱟᱹᱥᱤ ᱠᱚ ᱞᱟᱹᱜᱤᱫ᱾ ᱱᱚᱜᱼᱚᱭ ᱧᱮᱞ ᱢᱮ, ᱱᱚᱰᱮ 2 ᱱᱚᱢᱵᱚᱨ ᱨᱮ ᱢᱮᱱᱟᱜ ᱛᱟᱵᱚᱱᱟ ᱡᱚᱭ ᱡᱚᱦᱟᱨ ᱯᱷᱚᱨ ST, ᱥᱩᱫᱷᱩᱢᱟᱛᱨᱚ ᱟᱹᱫᱤᱵᱟᱹᱥᱤ ᱠᱚ ᱞᱟᱹᱜᱤᱫ᱾ ᱛᱟᱦᱚᱞᱮ ᱱᱚᱰᱮ ᱪᱮᱠ ᱵᱚᱠᱥ ᱨᱮᱵᱚᱱ ᱫᱟᱜᱟ᱾ ᱱᱚᱰᱮ ᱯᱨᱚᱛᱷᱚᱢ ᱨᱤᱧ ᱞᱟᱹᱭᱟ, ᱢᱤᱫᱴᱮᱱ ᱯᱷᱳᱴᱳ ᱞᱟᱜᱟᱣ ᱵᱚᱱᱟ᱾ ᱯᱷᱳᱴᱳ ᱱᱚᱰᱮ ᱵᱚᱱ ᱪᱷᱤᱴᱟᱹᱣᱟ, ᱚᱸᱰᱮ ᱢᱤᱫᱴᱮᱱ ᱡᱟᱭᱜᱟ ᱢᱮᱱᱟᱜᱼᱟ, ᱚᱸᱰᱮ ᱯᱷᱳᱴᱳ ᱵᱚᱱ ᱮᱢᱟ, ᱱᱚᱝᱠᱟ ᱵᱷᱟᱵᱛᱮ ᱚᱸᱰᱮ ᱯᱷᱳᱴᱳ ᱵᱚᱱ ᱪᱷᱤᱴᱟᱹᱣᱟ᱾ ᱤᱱᱟᱹ ᱛᱟᱭᱱᱚᱢ ᱡᱮᱦᱮᱛᱩ ᱟᱹᱫᱤᱵᱟᱹᱥᱤ ᱥᱮ ᱡᱚᱭ ᱡᱚᱦᱟᱨ ᱯᱮᱱᱥᱚᱱ ᱨᱮᱱᱟᱜ ᱯᱷᱨᱚᱢ ᱵᱚᱱ ᱯᱮᱨᱮᱡ ᱮᱫᱟ, ᱛᱟᱦᱚᱞᱮ ᱱᱚᱣᱟ ᱡᱟᱭᱜᱟ ᱨᱮ ᱚᱸᱰᱮ ᱪᱮᱠ ᱵᱚᱠᱥ ᱵᱚᱱ ᱮᱢᱟ᱾ ᱦᱩᱭᱱᱟ᱾ ᱛᱟᱨᱯᱚᱨᱮ ᱡᱟᱦᱟᱸᱭ ᱟᱵᱮᱫᱚᱱᱟ ᱩᱱᱤᱭᱟᱜ ᱧᱩᱛᱩᱢ ᱵᱚᱱ ᱚᱞᱟ᱾ ᱡᱮᱢᱚᱱ ᱱᱚᱰᱮ ᱟᱵᱮᱫᱚᱱ ᱨᱮ ᱢᱤᱫᱴᱮᱱ ᱩᱫᱟᱦᱚᱨᱚᱱ ᱥᱚᱨᱩᱯ ᱢᱤᱫᱴᱮᱱ ᱧᱩᱛᱩᱢ ᱤᱧ ᱚᱞ ᱮᱫᱟ, ᱫᱮᱵᱩ ᱥᱚᱨᱫᱟᱨ᱾ ᱯᱨᱚᱛᱷᱚᱢ ᱨᱮ ᱫᱮᱵᱩ ᱵᱚᱱ ᱚᱞᱟ, ᱴᱟᱭᱴᱮᱞ ᱛᱟᱭ ᱥᱚᱨᱫᱟᱨ, ᱥᱚᱨᱫᱟᱨ ᱞᱟᱥᱴ ᱱᱮᱢ ᱥᱚᱨᱫᱟᱨ, ᱱᱚᱰᱮ ᱥᱚᱨᱫᱟᱨ ᱵᱚᱱ ᱚᱞᱟ᱾ ᱥᱚᱨᱫᱟᱨ ᱦᱚᱸ ST ᱠᱟᱱ ᱛᱟᱵᱚᱱᱟ ᱠᱚ, ᱠᱚᱱᱯᱷᱤᱭᱩᱡᱚᱜᱼᱟ ᱯᱮ᱾ ᱤᱱᱟᱹ ᱛᱟᱭᱱᱚᱢ ᱡᱮᱦᱮᱛᱩ ᱵᱟᱵᱟ ᱦᱚᱲ ᱠᱟᱱᱟᱭ, ᱛᱟᱦᱚᱞᱮ ᱚᱸᱰᱮ ᱢᱮᱞ ᱡᱟᱭᱜᱟ ᱨᱮᱵᱚᱱ ᱫᱟᱜᱟ᱾ ᱤᱱᱟᱹ ᱛᱟᱭᱱᱚᱢ date of birth, date of birth ᱡᱟᱦᱟᱸ ᱠᱟᱱ ᱛᱟᱭᱟ ᱚᱱᱟ ᱵᱚᱱ ᱚᱞᱟ 1/2/1960᱾ ᱛᱮᱦᱮᱧᱟᱜ ᱫᱤᱱ ᱛᱮ ᱩᱱᱤᱭᱟᱜ ᱵᱚᱭᱚᱥ ᱛᱤᱱᱟᱹᱜ ᱦᱩᱭᱩᱜ ᱠᱟᱱ ᱛᱟᱭᱟ? ᱚᱱᱟ 1960, 1960 ᱢᱟᱱᱮ ᱛᱮᱦᱮᱧᱟᱜ ᱫᱤᱱ ᱛᱮ ᱦᱩᱭᱩᱜ ᱠᱟᱱ ᱛᱟᱭᱟ 64 ᱵᱚᱪᱷᱚᱨ ᱵᱚᱭᱚᱥ᱾ ᱟᱨ ᱚᱸᱰᱮ 64 ᱵᱚᱱ ᱚᱞᱟ᱾ ᱤᱱᱟᱹ ᱛᱟᱭᱱᱚᱢ ᱟᱯᱟᱛ ᱧᱩᱛᱩᱢ, ᱟᱯᱟᱛ ᱧᱩᱛᱩᱢ ᱛᱟᱭ ᱫᱚ ᱦᱩᱭᱩᱜ ᱠᱟᱱᱟ ᱫᱷᱟᱛᱠᱤ, ᱫᱷᱟᱛᱠᱤ ᱱᱚᱰᱮ ᱵᱚᱱ ᱚᱞᱟ᱾ ᱥᱚᱨᱫᱟᱨ, ᱞᱟᱥᱴ ᱱᱮᱢ ᱨᱮ᱾ ᱤᱱᱟᱹ ᱛᱟᱭᱱᱚᱢ ᱮᱸᱜᱟᱛ ᱧᱩᱛᱩᱢ, ᱮᱸᱜᱟᱛ ᱧᱩᱛᱩᱢ ᱫᱚ ᱦᱩᱭᱩᱜ ᱠᱟᱱ ᱛᱟᱭᱟ ᱵᱤᱢᱚᱞᱟ, ᱵᱤᱢᱚᱞᱟ ᱥᱚᱨᱫᱟᱨ, ᱞᱟᱥᱴ ᱱᱮᱢ ᱨᱮᱵᱚᱱ ᱚᱞᱟ ᱥᱚᱨᱫᱟᱨ᱾ ᱚᱸᱰᱮ ᱠᱟᱥᱴ, ᱪᱮᱫ ᱠᱟᱥᱴ ᱠᱟᱱ ᱛᱟᱭᱟ? ᱡᱮᱦᱮᱛᱩ ST, ST ᱠᱟᱱᱟᱭ, ST ᱡᱟᱭᱜᱟ ᱨᱮᱵᱚᱱ ᱫᱟᱜᱟ᱾ ᱢᱮᱨᱤᱡᱤᱭᱟᱞ ᱥᱴᱮᱴᱟᱥ, ᱢᱟᱱᱮ ᱱᱤᱛᱚᱜ ᱱᱩᱭ ᱮᱠᱞᱟ ᱢᱮᱱᱟᱭᱟ ᱥᱮ ᱵᱟᱯᱞᱟ ᱠᱟᱛᱮ ᱢᱮᱱᱟᱭᱟ ᱥᱮ ᱢᱟᱱᱮ ᱥᱮᱯᱟᱨᱮᱴ ᱠᱟᱱᱟᱭ, ᱫᱟᱜ ᱟᱵᱚᱱ᱾ ᱡᱮᱦᱮᱛᱩ ᱩᱱᱤ ᱫᱚ ᱵᱟᱯᱞᱟ ᱟᱠᱟᱱᱟᱭ, ᱛᱚ ᱚᱸᱰᱮ ᱢᱮᱨᱤᱡᱽ ᱨᱮᱵᱚᱱ ᱫᱟᱜᱟ᱾ ᱡᱮᱦᱮᱛᱩ ᱵᱟᱯᱞᱟ ᱟᱠᱟᱱᱟᱭ, ᱚᱸᱰᱮ ᱵᱟᱯᱞᱟ ᱨᱮᱵᱚᱱ ᱫᱟᱜ ᱠᱟᱫᱟ, ᱛᱟᱦᱞᱮ ᱱᱚᱸᱰᱮ ᱫᱚ ᱥᱯᱳᱡᱽ, ᱢᱟᱱᱮ ᱩᱱᱤ ᱨᱮᱱ ᱮᱨᱟ ᱧᱩᱛᱩᱢ ᱵᱚᱱ ᱚᱞᱟ᱾ ᱩᱱᱤ ᱮᱨᱟ ᱦᱩᱭᱩᱜ ᱠᱟᱱ ᱛᱟᱭᱟ ᱵᱩᱲᱠᱤ᱾ ᱥᱚᱨᱫᱟᱨ᱾ ᱤᱱᱟᱹ ᱛᱟᱭᱱᱚᱢ ᱢᱟᱱᱛᱷᱞᱤ ᱤᱱᱠᱟᱢ, ᱱᱚᱣᱟ ᱫᱚ ᱜᱨᱟᱢ ᱯᱚᱧᱪᱟᱭᱮᱛ ᱚᱯᱷᱤᱥ ᱠᱷᱚᱱ ᱵᱚᱱ ᱛᱩᱞᱟᱹᱣᱟ᱾ ᱱᱩᱭᱟᱜ ᱤᱱᱠᱟᱢ ᱨᱮᱧ ᱧᱮᱞ ᱟᱠᱟᱫ ᱛᱟᱭᱟ 1000 ᱴᱟᱠᱟ, ᱪᱟᱸᱫᱳ ᱨᱮ 1000 ᱴᱟᱠᱟ᱾ ᱢᱩᱪᱟᱹᱫ ᱥᱮᱫ ᱠᱷᱚᱱ ᱵᱚᱱ ᱚᱞᱟ 1000 ᱴᱟᱠᱟ᱾ ᱤᱱᱟᱹ ᱛᱟᱭᱱᱚᱢ ᱱᱚᱰᱮ ᱧᱟᱢ ᱫᱟᱯᱮ ᱡᱚᱛᱚ ᱜᱮ ᱡᱮ ᱯᱟᱨᱥᱚᱱᱟᱞ ᱡᱟᱦᱟᱸ ᱰᱚᱠᱩᱢᱮᱱᱴᱥ ᱠᱚ ᱵᱚᱱ ᱮᱢ ᱮᱫᱟ, ᱚᱱᱟ ᱰᱚᱠᱩᱢᱮᱱᱴᱥ ᱨᱮᱱᱟᱜ ᱚᱱᱟ ᱱᱟᱢᱵᱟᱨ ᱚᱞ ᱦᱩᱭᱩᱜᱼᱟ᱾ ᱡᱮᱢᱚᱱ ᱰᱤᱡᱤᱴᱟᱞ ᱨᱮᱥᱚᱱ ᱠᱟᱨᱰ ᱨᱮᱱᱟᱜ ᱱᱟᱢᱵᱟᱨ ᱮᱢ ᱦᱩᱭᱩᱜ ᱛᱟᱵᱚᱱᱟ, ᱟᱫᱷᱟᱨ ᱠᱟᱨᱰ ᱨᱮᱱᱟᱜ ᱱᱟᱢᱵᱟᱨ ᱮᱢ ᱦᱩᱭᱩᱜ ᱛᱟᱵᱚᱱᱟ, ᱵᱷᱳᱴᱟᱨ ᱠᱟᱨᱰ ᱨᱮᱱᱟᱜ ᱮᱢ ᱦᱩᱭᱩᱜ ᱛᱟᱵᱚᱱᱟ, ᱯᱮᱱ ᱠᱟᱨᱰ ᱫᱚ ᱡᱩᱫᱤ ᱛᱟᱦᱮᱱ ᱠᱷᱟᱱ, ᱢᱟᱱᱮ ᱢᱮᱱᱰᱮᱴᱚᱨᱤ ᱫᱚ ᱵᱟᱝ ᱠᱟᱱᱟ᱾ ᱱᱚᱣᱟ BPL ᱱᱚᱣᱟ ᱫᱚ ᱢᱮᱱᱰᱮᱴᱚᱨᱤ ᱵᱟᱝ ᱠᱟᱱᱟ, ᱵᱟᱝ ᱮᱢ ᱨᱮᱦᱚᱸ ᱜᱟᱱᱚᱜᱼᱟ᱾ ᱤᱱᱟᱹ ᱛᱟᱭᱱᱚᱢ ᱤᱱᱟᱹ ᱠᱚᱜᱮ ᱢᱮᱱ ᱢᱮᱱᱰᱮᱴᱚᱨᱤ ᱦᱩᱭᱩᱜ ᱠᱟᱱ ᱛᱟᱵᱚᱱᱟ ᱰᱤᱡᱤᱴᱟᱞ ᱨᱮᱥᱚᱱ ᱠᱟᱨᱰ, ᱟᱫᱷᱟᱨ ᱠᱟᱨᱰ ᱟᱨ ᱵᱷᱳᱴᱟᱨ ᱠᱟᱨᱰ᱾ ᱱᱤᱭᱟᱹ ᱯᱮᱭᱟ ᱰᱚᱠᱩᱢᱮᱱᱴᱥ ᱨᱮᱱᱟᱜ ᱱᱟᱢᱵᱟᱨ ᱵᱚᱱ ᱚᱞᱟ᱾ ᱡᱮᱢᱚᱱ ᱰᱤᱡᱤᱴᱟᱞ ᱨᱮᱥᱚᱱ ᱠᱟᱨᱰ ᱱᱩᱭᱟᱜ ᱪᱮᱫ ᱠᱟᱱ ᱛᱟᱭᱟ, ᱚᱱᱟ ᱚᱞ ᱟᱵᱚᱱ᱾ ᱱᱚᱣᱟ ᱫᱚ ᱧᱮᱞᱮᱫ ᱛᱟᱭ PH᱾ ᱢᱤᱫᱴᱮᱱ ᱚᱲᱟᱜ ᱵᱚᱱ ᱟᱲᱟᱜᱟ᱾ ᱨᱮᱥᱚᱱ ᱠᱟᱨᱰ ᱛᱚ ᱱᱚᱜᱼᱚᱭ ᱩᱫᱩᱜ ᱟᱵᱚᱱ ᱠᱟᱱᱟ, ᱚᱸᱰᱮ ᱪᱮᱛᱟᱱ ᱨᱮ ᱱᱟᱢᱵᱟᱨ ᱵᱚᱱ ᱧᱟᱢᱟ, ᱚᱱᱟ ᱜᱮ ᱧᱮᱞ ᱧᱮᱞ ᱛᱮᱵᱚᱱ ᱚᱞᱟ᱾ 0018195913᱾ ᱤᱱᱟᱹ ᱛᱟᱭᱱᱚᱢ ᱟᱫᱷᱟᱨ ᱠᱟᱨᱰ ᱨᱮᱱᱟᱜ ᱱᱟᱢᱵᱟᱨ ᱵᱚᱱ ᱞᱟᱹᱭᱟ᱾ ᱟᱫᱷᱟᱨ ᱠᱟᱨᱰ ᱨᱮᱱᱟᱜ ᱱᱟᱢᱵᱟᱨ ᱫᱚ ᱱᱚᱰᱮ ᱵᱚᱱ ᱧᱟᱢᱟ, ᱟᱫᱷᱟᱨ ᱠᱟᱨᱰ ᱨᱮᱱᱟᱜ ᱡᱮᱨᱚᱠᱥ ᱨᱮ ᱥᱮ ᱟᱫᱷᱟᱨ ᱠᱟᱨᱰ ᱨᱮ ᱚᱸᱰᱮ ᱧᱮᱞ ᱧᱮᱞ ᱛᱮᱵᱚᱱ ᱚᱞᱟ᱾ ᱡᱮᱢᱚᱱ ᱦᱮᱱᱟᱜ ᱛᱟᱭᱟ 810363922101᱾ ᱵᱷᱳᱴᱟᱨ ᱠᱟᱨᱰ, ᱤᱱᱟᱹ ᱛᱟᱭᱱᱚᱢ ᱵᱷᱳᱴᱟᱨ ᱠᱟᱨᱰ ᱵᱚᱱ ᱧᱮᱞ ᱛᱟᱭᱟ᱾ ᱵᱷᱳᱴᱟᱨ ᱠᱟᱨᱰ ᱫᱚ ᱦᱮᱱᱟᱜ ᱛᱟᱭᱟ, ᱵᱷᱳᱴᱟᱨ ᱠᱟᱨᱰ ᱫᱚ ᱪᱮᱛᱟᱱ ᱨᱮ ᱱᱟᱢᱵᱟᱨ ᱵᱚᱱ ᱧᱟᱢᱟ, ᱧᱮᱞ ᱛᱮ ᱱᱚᱰᱮ ᱵᱚᱱ ᱚᱞᱟ, ᱡᱮᱢᱚᱱ WB 36245131365᱾ ᱱᱚᱣᱟ ᱫᱚ ᱯᱮᱨᱮᱡ ᱵᱟᱝ ᱦᱩᱭᱩᱜ ᱠᱟᱱ ᱛᱟᱵᱚᱱᱟ᱾ ᱤᱱᱟᱹ ᱛᱟᱭᱱᱚᱢ ᱫᱚᱥᱟᱨ ᱯᱟᱛᱟ ᱨᱮᱵᱚᱱ ᱪᱟᱞᱟᱜᱼᱟ᱾ ᱱᱚᱣᱟ ᱠᱚ ᱯᱮᱨᱮᱡ ᱵᱟᱝ ᱦᱩᱭᱩᱜ ᱠᱟᱱᱟ᱾ ᱱᱚᱰᱮ ᱧᱮᱞ ᱢᱮ ᱠᱚᱱᱴᱟᱠᱴ ᱰᱤᱴᱮᱞᱥ, ᱢᱟᱱᱮ ᱩᱱᱤᱭᱟᱜ ᱴᱷᱤᱠᱟᱹᱱᱟ ᱚᱠᱟ ᱨᱮ ᱛᱟᱭ, ᱱᱚᱣᱟ ᱴᱷᱤᱠᱟᱹᱱᱟ ᱵᱚᱱ ᱚᱞ ᱛᱟᱭᱟ᱾ ᱡᱮ ᱱᱚᱰᱮ ᱮᱥᱮᱢᱵᱞᱤ ᱠᱚᱱᱥᱴᱤᱴᱤᱭᱩᱥᱚᱱ, ᱱᱚᱣᱟ ᱫᱚ ᱦᱩᱭᱩᱜ ᱠᱟᱱᱟ ᱵᱤᱫᱷᱟᱱ ᱥᱚᱵᱷᱟ, ᱚᱠᱟ ᱵᱤᱫᱷᱟᱱ ᱥᱚᱵᱷᱟ ᱚᱱᱛᱚᱨᱜᱚᱛᱚ ᱠᱟᱱᱟᱭ᱾ ᱡᱮ ᱩᱱᱤ ᱫᱚ ᱨᱟᱭᱯᱩᱨ ᱵᱤᱫᱷᱟᱱ ᱥᱚᱵᱷᱟ ᱨᱤᱱᱤᱡ ᱠᱟᱱᱟᱭ, ᱨᱟᱭᱯᱩᱨ ᱵᱚᱱ ᱚᱞᱟ᱾ ᱤᱱᱟᱹ ᱛᱟᱭᱱᱚᱢ ᱡᱮᱞᱟ, ᱡᱮᱞᱟ ᱫᱚ ᱵᱟᱸᱠᱩᱲᱟ᱾ ᱡᱟᱦᱟᱸ ᱡᱟᱦᱟᱸ ᱨᱮᱱ ᱠᱟᱱᱟ ᱵᱚᱱ, ᱚᱸᱰᱮᱱᱟᱜ ᱱᱚᱣᱟ ᱴᱷᱤᱠᱟᱹᱱᱟ ᱵᱚᱱ ᱚᱞ ᱛᱟᱵᱚᱱᱟ᱾ ᱯᱩᱞᱤᱥ ᱥᱴᱮᱥᱚᱱ ᱨᱟᱭᱯᱩᱨ ᱠᱟᱱ ᱛᱟᱭᱟ᱾ ᱡᱟᱦᱟᱸᱭ ᱟᱵᱮᱫᱚᱱᱟ ᱩᱱᱤᱭᱟᱜ ᱴᱷᱤᱠᱟᱹᱱᱟ ᱱᱚᱰᱮ ᱫᱚ᱾ ᱵᱞᱚᱠ ᱨᱟᱭᱯᱩᱨ᱾ ᱤᱱᱟᱹ ᱛᱟᱭᱱᱚᱢ ᱚᱠᱟ ᱜᱨᱟᱢ ᱯᱚᱧᱪᱟᱭᱮᱛ ᱨᱤᱱᱤᱡ ᱠᱟᱱᱟᱭ, ᱨᱟᱭᱯᱩᱨ ᱜᱨᱟᱢ ᱯᱚᱧᱪᱟᱭᱮᱛ ᱠᱟᱱ ᱛᱟᱭᱟ᱾ ᱟᱹᱛᱩ ᱚᱠᱟ ᱨᱮ ᱛᱟᱭ? ᱟᱹᱛᱩ ᱦᱩᱭᱩᱜ ᱠᱟᱱ ᱛᱟᱭᱟ ᱴᱩᱝᱜᱤ᱾ ᱱᱚᱣᱟ ᱫᱚ ᱦᱟᱣᱩᱥ, ᱱᱚᱣᱟ ᱱᱚᱢᱵᱚᱨ ᱫᱚ ᱮᱢ ᱵᱟᱝ ᱦᱩᱭᱩᱜ ᱛᱟᱵᱚᱱᱟ᱾ ᱡᱟᱦᱟᱸ ᱠᱚ ᱥᱴᱟᱨ ᱢᱮᱱᱟᱜ ᱛᱟᱵᱚᱱᱟ, ᱚᱱᱟ ᱠᱚᱵᱚᱱ ᱯᱮᱨᱮᱡᱟ ᱥᱩᱫᱷᱩ ᱢᱟᱛᱨᱚ᱾ ᱱᱤᱛᱚᱜ ᱯᱳᱥᱴ ᱚᱯᱷᱤᱥ ᱚᱞ ᱦᱩᱭᱩᱜ ᱛᱟᱵᱚᱱᱟ ᱥᱤᱨᱳᱢᱚᱱᱤ᱾ ᱯᱤᱱ ᱠᱳᱰ 722᱾ ᱳᱭᱮᱥᱴ ᱵᱮᱝᱜᱚᱞ ᱨᱮ ᱛᱤᱱᱟᱹᱜ ᱫᱤᱱ ᱢᱮᱱᱟᱭᱟ? ᱡᱟᱦᱟᱸ ᱵᱚᱭᱚᱥ ᱠᱟᱱ ᱛᱟᱭᱟ, ᱡᱮᱦᱮᱛᱩ ᱡᱚᱱᱢᱚ ᱠᱷᱚᱱ ᱜᱮ ᱢᱮᱱᱟᱭᱟ, ᱛᱟᱦᱞᱮ ᱵᱚᱭᱚᱥ ᱛᱤᱱᱟᱹᱜ ᱵᱚᱱ ᱚᱞ ᱠᱟᱫᱟ? ᱵᱚᱱ ᱧᱮᱞ ᱛᱟᱭᱟ 64 ᱵᱚᱪᱷᱚᱨ᱾ ᱡᱚᱱᱢᱚ ᱠᱟᱛᱮ ᱡᱮᱦᱮᱛᱩ ᱯᱚᱥᱪᱤᱢ ᱵᱟᱝᱞᱟ ᱨᱮ ᱢᱮᱱᱟᱭᱟ, ᱛᱟᱦᱞᱮ ᱱᱚᱰᱮ ᱦᱚᱸ 64 ᱜᱮᱵᱚᱱ ᱚᱞᱟ᱾ 64 ᱵᱚᱪᱷᱚᱨ ᱯᱚᱥᱪᱤᱢ ᱵᱟᱝᱞᱟ ᱨᱮ ᱢᱮᱱᱟᱭᱟ᱾ ᱱᱤᱛᱚᱜ phone number, phone number mandatory ᱠᱟᱱᱟ, ᱚᱱᱟ ᱯᱷᱳᱱ ᱱᱟᱢᱵᱟᱨ ᱮᱢ ᱜᱮ ᱦᱩᱭᱩᱜ ᱛᱟᱵᱚᱱᱟ᱾ 97 ᱮᱢ ᱢᱮᱱᱟᱜ ᱛᱟᱭᱟ, 9733114065᱾ ᱤᱢᱮᱞ ᱟᱭᱰᱤ ᱫᱚ ᱵᱟᱝ ᱮᱢ ᱦᱩᱭᱩᱜᱼᱟ᱾ ᱤᱱᱟᱹ ᱛᱟᱭᱱᱚᱢ ᱵᱮᱝᱠ ᱨᱮᱱᱟᱜ ᱰᱤᱴᱮᱞᱥ, ᱯᱟᱥᱵᱳᱭ ᱨᱮ ᱡᱟᱦᱟᱸ ᱞᱮᱠᱟ ᱛᱟᱦᱮᱱ ᱛᱟᱭᱟ ᱚᱱᱠᱟ ᱜᱮᱵᱚᱱ ᱚᱞᱟ᱾ ᱵᱮᱝᱠ ᱨᱮᱱᱟᱜ ᱧᱩᱛᱩᱢ ᱱᱩᱭᱟᱜ ᱧᱮᱞ ᱦᱩᱭ ᱞᱮᱱ ᱜᱮ, ᱪᱮᱫ ᱠᱟᱱ ᱛᱟᱭᱟ, ᱚᱠᱟᱴᱟᱜ ᱵᱮᱝᱠ ᱮᱢ ᱠᱟᱫᱟᱭ᱾ ᱱᱩᱭᱟᱜ ᱵᱮᱝᱠ ᱦᱩᱭᱩᱜ ᱠᱟᱱ ᱛᱟᱵᱚᱱᱟ ᱤᱭᱩᱠᱳ ᱵᱮᱝᱠ᱾ ᱚᱸᱰᱮ ᱵᱮᱝᱠ ᱨᱮᱱᱟᱜ ᱧᱩᱛᱩᱢ ᱵᱚᱱ ᱚᱞᱟ ᱤᱭᱩᱠᱳ, ᱥᱚᱨᱴ ᱯᱷᱚᱨᱢ ᱛᱮ EUCO᱾ Branch ᱱᱮᱢ ᱨᱟᱭᱯᱩᱨ ᱠᱟᱱ ᱛᱟᱭᱟ, ᱚᱱᱟ ᱥᱟᱠᱷᱟ, ᱨᱟᱭᱯᱩᱨ ᱥᱟᱠᱷᱟ ᱨᱮᱱᱟᱜ ᱠᱟᱱᱟ ᱮᱠᱟᱣᱩᱱᱴ᱾ ᱤᱱᱟᱹ ᱛᱟᱭᱱᱚᱢ ᱮᱠᱟᱣᱩᱱᱴ ᱱᱟᱢᱵᱟᱨ 064632 11538340। ᱱᱤᱛᱚᱜ IFSC code ᱯᱟᱥᱵᱳᱭ ᱨᱮ ᱮᱢ ᱢᱮᱱᱟᱜᱼᱟ᱾ IFSC code ᱫᱚ ᱧᱮᱞ ᱯᱮ, ᱱᱤᱭᱟᱹ IFSC code ᱦᱚᱸ ᱢᱮᱱᱟᱜ ᱛᱟᱭᱟ ᱱᱚᱰᱮ, IFSC code ᱡᱟᱦᱟᱸ ᱛᱟᱦᱮᱱᱟ ᱚᱱᱟ ᱜᱮᱵᱚᱱ ᱚᱞ᱾ ᱩᱱᱤ IFSC code ᱚᱞ ᱢᱮᱱᱟᱜ ᱛᱟᱭᱟ UCBA40646᱾ ᱤᱱᱟᱹ ᱛᱟᱭᱱᱚᱢ ᱱᱚᱣᱟ ᱫᱚ ᱯᱮᱨᱮᱡ ᱵᱟᱝ ᱦᱩᱭᱩᱜ ᱠᱟᱱ ᱛᱟᱵᱚᱱᱟ᱾ ᱞᱟᱛᱟᱨ ᱥᱮᱫ ᱵᱚᱱ ᱪᱟᱞᱟᱜᱼᱟ᱾ ᱪᱮᱫ ᱠᱚ ᱰᱚᱠᱩᱢᱮᱱᱴᱥ ᱵᱚᱱ ᱡᱚᱢᱟᱭᱮᱫᱟ ᱱᱚᱣᱟ ᱯᱷᱨᱚᱢ ᱥᱟᱞᱟᱜ, ᱱᱚᱣᱟ ᱪᱮᱠ ᱵᱚᱠᱥ ᱨᱮᱵᱚᱱ ᱫᱟᱜᱟ᱾ ᱡᱮ ᱯᱟᱥᱯᱳᱨᱴ ᱯᱷᱳᱴᱳ ᱵᱚᱱ ᱮᱢ ᱮᱫᱟ ᱢᱤᱫᱴᱟᱝ, ᱚᱱᱟ ᱫᱚ ᱵᱟᱝ ᱮᱢ ᱦᱩᱭᱩᱜ ᱠᱟᱱᱟ᱾ ᱰᱤᱡᱤᱴᱟᱞ ᱨᱮᱥᱚᱱ ᱠᱟᱨᱰ ᱵᱚᱱ ᱮᱢ ᱮᱫᱟ, ᱚᱱᱟ ᱡᱟᱭᱜᱟ ᱨᱮᱵᱚᱱ ᱫᱟᱜᱟ᱾ ᱟᱫᱷᱟᱨ ᱠᱟᱨᱰ ᱮᱢ ᱦᱩᱭᱩᱜ ᱠᱟᱱᱟ, ᱵᱷᱳᱴᱟᱨ ᱠᱟᱨᱰ ᱮᱢ ᱦᱩᱭᱩᱜ ᱠᱟᱱᱟ, ᱵᱮᱝᱠ ᱯᱟᱥᱵᱩᱠ ᱮᱢ ᱦᱩᱭᱩᱜ ᱠᱟᱱᱟ, ᱠᱟᱥᱴ ᱥᱟᱨᱴᱤᱯᱷᱤᱠᱮᱴ ᱮᱢ ᱦᱩᱭᱩᱜ ᱠᱟᱱᱟ, ᱤᱱᱠᱟᱢ ᱮᱢ ᱦᱩᱭᱩᱜ ᱠᱟᱱᱟ᱾ ᱱᱤᱭᱟᱹ ᱠᱚ ᱰᱚᱠᱩᱢᱮᱱᱴᱥ ᱠᱷᱟᱱ ᱜᱮ ᱦᱩᱭᱩᱜ ᱛᱟᱵᱚᱱᱟ᱾ ᱵᱟᱫ ᱵᱟᱹᱠᱤ ᱫᱚ ᱮᱰᱤᱥᱚᱱᱟᱞ ᱰᱚᱠᱩᱢᱮᱱᱴᱥ ᱠᱚ ᱢᱮᱱᱟᱜᱼᱟ, ᱚᱱᱟ ᱫᱚ ᱵᱟᱝ ᱮᱢ ᱨᱮᱦᱚᱸ ᱜᱟᱱᱚᱜᱼᱟ᱾ ᱤᱱᱟᱹ ᱛᱟᱭᱱᱚᱢ ᱟᱨ ᱢᱤᱫᱴᱟᱝ ᱯᱷᱨᱚᱢ ᱢᱮᱱᱟᱜ ᱛᱟᱵᱚᱱᱟ ᱱᱚᱣᱟ ᱨᱮᱫᱚ᱾ ᱱᱚᱣᱟ ᱫᱚ ᱪᱮᱫ ᱦᱚᱸ ᱯᱮᱨᱮᱡ ᱵᱟᱝ ᱦᱩᱭᱩᱜ ᱠᱟᱱ ᱛᱟᱵᱚᱱᱟ, ᱥᱩᱫᱷᱩ ᱢᱟᱛᱨᱚ ᱚᱸᱰᱮ ᱥᱤᱜᱽᱱᱮᱪᱟᱨ ᱵᱚᱱ ᱠᱚᱨᱟᱣᱟ᱾ ᱡᱟᱦᱟᱸᱭ ᱟᱵᱮᱫᱚᱱᱟ ᱩᱱᱤᱭᱟᱜ ᱥᱳᱭ ᱟᱨ ᱱᱚᱰᱮ ᱰᱮᱴ ᱵᱚᱱ ᱮᱢ ᱞᱮᱱᱠᱷᱟᱱ ᱜᱮ ᱯᱷᱨᱚᱢ ᱨᱮᱱᱟᱜ ᱠᱟᱹᱢᱤ ᱫᱚ ᱯᱩᱨᱟᱹᱣᱮᱱ ᱛᱟᱵᱚᱱᱟ᱾ ᱱᱚᱣᱟ ᱠᱚ ᱥᱟᱞᱟᱜ ᱡᱟᱦᱟᱸ ᱰᱚᱠᱩᱢᱮᱱᱴᱥ ᱠᱚ ᱞᱟᱹᱭ ᱦᱩᱭᱱᱟ, ᱚᱱᱟ ᱠᱚ ᱮᱴᱟᱪ ᱠᱟᱛᱮ ᱱᱤᱨᱫᱤᱥᱴᱚ ᱚᱯᱷᱤᱥ, ᱞᱟᱹᱭ ᱢᱮ ᱜᱨᱟᱢ ᱯᱚᱧᱪᱟᱭᱮᱛ ᱚᱯᱷᱤᱥ ᱠᱤᱝᱵᱟ ᱱᱤᱡᱮᱨᱟᱜ ᱵᱞᱚᱠ ᱚᱯᱷᱤᱥ ᱨᱮᱵᱚᱱ ᱡᱚᱢᱟ ᱦᱚᱴᱚ ᱠᱟᱜᱼᱟ᱾ ᱛᱟᱦᱚᱞᱮ ᱠᱷᱟᱱ ᱜᱮ ᱡᱚᱭ ᱡᱚᱦᱟᱨ ᱨᱮᱱᱟᱜ ᱥᱩᱵᱤᱫᱷᱟ ᱵᱚᱱ ᱧᱟᱢᱟ᱾ ᱢᱟ ᱮᱱᱠᱷᱟᱱ ᱡᱚᱦᱟᱨ᱾